ᱦᱟᱭ ᱜᱟᱛᱮ ᱠᱚ, ᱥᱟᱹᱜᱩᱱ ᱡᱚᱦᱟᱨ ᱟᱨ ᱢᱤᱫᱴᱟᱝ ᱵᱷᱤᱰᱤᱭᱳ ᱨᱮ ᱛᱟᱵᱚ᱾ ᱟᱥᱟᱧ ᱥᱟᱱᱟᱢ ᱠᱚ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ ᱢᱮᱱᱟᱹᱧᱟ᱾ ᱛᱮᱦᱮᱧ ᱫᱚ ᱱᱟᱦᱟᱜ ᱚᱱᱠᱟ ᱞᱟᱜᱽᱬᱮ ᱮᱱᱮᱡ ᱵᱷᱤᱰᱤᱭᱳ ᱠᱚᱦᱚᱸ ᱵᱟᱝ ᱠᱟᱱ ᱛᱟᱵᱚᱱᱟ᱾ ᱟᱫᱚ ᱱᱟᱦᱟᱜ ᱡᱟᱦᱟᱸᱭ ᱵᱤᱴᱤ ᱵᱟᱦᱟ ᱢᱟᱹᱭ ᱪᱮᱛᱟᱱ ᱨᱮ ᱱᱟᱦᱟᱜ ᱱᱟᱦᱟᱪᱟᱨ ᱦᱩᱭ ᱟᱠᱟᱱᱟ ᱟᱨ ᱚᱱᱟ ᱵᱤᱥᱚᱭ ᱛᱮ ᱠᱤᱪᱷᱩ ᱠᱟᱛᱷᱟ ᱵᱚᱱ ᱞᱟᱹᱭᱟ᱾ ᱛᱚ ᱫᱮᱞᱟ ᱚᱱᱟ ᱵᱷᱤᱰᱤᱭᱳ ᱮᱦᱚᱵ ᱠᱟᱜ ᱨᱮᱜᱮ᱾ ᱟᱨ ᱛᱮᱦᱮᱧ ᱫᱚ ᱱᱟᱦᱟᱜ ᱢᱤᱫ ᱠᱩᱲᱤ ᱜᱤᱫᱽᱨᱟᱹ ᱡᱟᱦᱟᱸᱭ ᱫᱚ ᱱᱟᱦᱟᱜ ᱵᱟᱦᱟ ᱢᱟᱹᱭ, ᱵᱟᱨᱚᱢᱟᱹᱥᱤᱭᱟᱹ ᱟᱹᱛᱩ, ᱵᱮᱵᱩᱱᱤᱞᱟ ᱟᱨ ᱯᱚᱥᱪᱤᱢ ᱵᱟᱝᱜᱟᱞ᱾ ᱛᱚ ᱵᱟᱦᱟ ᱢᱟᱹᱭ ᱠᱤᱥᱠᱩ ᱛᱟᱹᱠᱤᱱᱟᱜ ᱠᱟᱛᱷᱟ ᱵᱚ ᱠᱟᱛᱷᱟᱭᱟ ᱛᱮᱦᱮᱧ ᱫᱚ᱾ ᱛᱮᱦᱮᱧ ᱫᱷᱟᱹᱵᱤᱡ ᱛᱮ ᱱᱟᱦᱟᱜ ᱩᱱᱠᱤᱱ ᱡᱟᱥᱴᱤᱥ ᱵᱟᱹᱠᱤᱱ ᱧᱟᱢ ᱟᱠᱟᱫᱼᱟ, ᱢᱮᱱ ᱫᱚ ᱱᱟᱦᱟᱜ ᱱᱮᱭᱟᱭ ᱵᱟᱹᱠᱤᱱ ᱧᱟᱢ ᱟᱠᱟᱫᱼᱟ᱾ ᱛᱚ ᱩᱱᱠᱤᱱᱟᱜ ᱡᱤᱵᱚᱱ ᱠᱟᱹᱦᱱᱤ ᱨᱮᱭᱟᱜ ᱠᱟᱛᱷᱟ ᱵᱚ ᱠᱟᱛᱷᱟᱭᱟ᱾ ᱟᱨ ᱩᱱᱠᱤᱱ ᱫᱚ ᱱᱟᱦᱟᱜ ᱢᱤᱫ ᱥᱠᱩᱞ ᱨᱮᱠᱤᱱ ᱚᱞᱚᱜ ᱠᱟᱱ ᱛᱟᱦᱮᱱ, ᱚᱱᱟ ᱥᱠᱩᱞ ᱧᱩᱛᱩᱢ ᱵᱟᱵᱚ ᱵᱟᱲᱟᱭ ᱟᱠᱟᱫᱼᱟ᱾ ᱛᱚᱵᱮ 7 ᱠᱞᱟᱥ ᱨᱮᱠᱤᱱ ᱛᱟᱦᱮᱸ ᱠᱟᱱ ᱛᱟᱦᱮᱱ᱾ ᱛᱚᱵᱮ ᱟᱹᱠᱤᱱᱟᱜ ᱜᱮᱭᱟᱱ ᱟᱨ ᱟᱜᱟᱢ ᱟᱨ ᱱᱟᱜᱟᱢ ᱰᱟᱦᱟᱨ ᱛᱮ ᱥᱮᱬᱟᱜ ᱞᱟᱹᱜᱤᱫ ᱛᱮ ᱟᱹᱠᱤᱱ ᱥᱠᱩᱞ ᱠᱤᱱ ᱪᱟᱞᱟᱜ ᱠᱟᱱ ᱛᱟᱦᱮᱱ᱾ ᱛᱚᱵᱮ ᱚᱸᱰᱮ ᱚᱱᱠᱟᱱᱤᱡ ᱢᱤᱫᱴᱤᱡ ᱢᱟᱥᱴᱚᱨ, ᱡᱟᱦᱟᱸ ᱠᱤ ᱱᱟᱦᱟᱜ ᱨᱟᱵᱚᱱ ᱞᱮᱠᱟᱱ ᱦᱚᱲ ᱢᱮᱱ ᱞᱮᱠᱷᱟᱱ ᱪᱚᱞᱟᱜᱼᱟ, ᱩᱱᱤ ᱚᱱᱠᱟᱱ ᱱᱟᱦᱟᱪᱟᱨ ᱩᱱᱠᱤᱱ ᱵᱤᱴᱤ ᱜᱤᱫᱽᱨᱟᱹ ᱥᱟᱞᱟᱜ ᱩᱱᱟᱹᱜ ᱚᱜᱷᱚᱴᱚᱱᱮ ᱠᱟᱹᱢᱤ ᱫᱟᱲᱮᱭᱟᱜᱼᱟ ᱢᱮᱱᱛᱮ ᱚᱠᱚᱭ ᱵᱟᱲᱟᱭ ᱞᱟᱜ ᱛᱟᱦᱮᱱ᱾ ᱛᱚᱵᱮ ᱛᱮᱦᱮᱧ ᱵᱤᱴᱤ ᱜᱤᱫᱽᱨᱟᱹ ᱞᱟᱹᱜᱤᱫ ᱡᱟᱥᱴᱤᱥ ᱧᱟᱢ ᱵᱟᱠᱷᱨᱟ ᱛᱮ, ᱱᱮᱭᱟᱭ ᱧᱟᱢ ᱵᱟᱠᱷᱨᱟ ᱛᱮ ᱥᱟᱱᱟᱢ ᱠᱷᱮᱨᱣᱟᱲ ᱦᱚᱯᱚᱱ ᱡᱩᱢᱤᱫ ᱛᱮ ᱦᱩᱭ ᱟᱵᱚᱱᱟ᱾ ᱟᱹᱞᱤᱧᱟᱜ ᱢᱮᱱ, ᱤᱧ ᱫᱩᱧ ᱵᱷᱟᱹᱵᱤᱛᱟ, ᱱᱤᱛᱚᱜ ᱡᱟᱦᱟᱸ ᱠᱚ ᱠᱚᱢᱯᱞᱮᱱ ᱟᱠᱟᱫ, ᱡᱟᱦᱟᱸ ᱠᱤ ᱯᱩᱞᱤᱥ ᱴᱷᱮᱱ ᱠᱷᱚᱱ ᱠᱚ ᱪᱟᱞᱟᱣ ᱟᱠᱟᱱᱟ, ᱱᱤᱛᱚᱜ ᱯᱩᱞᱤᱥᱟᱜ ᱢᱟᱱᱮ ᱠᱟᱵᱽᱡᱟ ᱨᱮ ᱢᱮᱱᱟᱜ ᱟᱠᱟᱫᱮᱭᱟ, ᱡᱟᱦᱟᱸᱭ ᱱᱚᱣᱟ ᱵᱟᱦᱟ ᱢᱟᱹᱭ ᱪᱮᱛᱟᱱ ᱛᱮ ᱚᱜᱷᱚᱴᱚᱱᱮ ᱜᱷᱚᱴᱟᱣ ᱞᱮᱫ ᱛᱟᱦᱮᱱ, ᱱᱟᱦᱟᱪᱟᱨᱮ ᱜᱷᱚᱴᱟᱣ ᱞᱮᱫᱼᱟ᱾ ᱛᱚ ᱩᱱᱤ ᱫᱚ ᱤᱧ ᱫᱩᱧ ᱢᱮᱱᱟ, ᱩᱱᱤ ᱫᱚ ᱦᱩᱱᱟᱹᱝ ᱚᱱᱠᱟ ᱡᱩᱢᱤᱫ, ᱚᱱᱠᱟ ᱠᱟᱹᱢᱤ ᱫᱚᱨᱠᱟᱨ ᱩᱱᱤ ᱪᱮᱛᱟᱱ ᱛᱮ ᱦᱩᱱᱟᱹᱝ, ᱠᱤ ᱛᱮᱦᱮᱧ ᱵᱟᱦᱟ ᱢᱟᱹᱭ ᱪᱮᱛᱟᱱ ᱛᱮ ᱚᱱᱠᱟᱭ ᱠᱟᱹᱢᱤ ᱟᱠᱟᱫ, ᱩᱱᱤ ᱫᱚ ᱯᱩᱞᱤᱥ ᱴᱷᱮᱱ ᱫᱚ ᱵᱟᱝ ᱤᱫᱤ ᱨᱮᱭᱟᱜ ᱛᱟᱦᱮᱸ ᱠᱟᱱᱟ᱾ ᱩᱱᱤ ᱫᱚ ᱚᱱᱠᱟ ᱜᱮ ᱚᱠᱟᱨᱮ ᱟᱫ ᱨᱮᱭᱟᱜ ᱛᱟᱦᱮᱸ ᱠᱟᱱᱟ, ᱤᱧᱟᱹᱜ ᱢᱮᱱ ᱫᱚ ᱴᱷᱟᱹᱣᱠᱟᱹ ᱠᱟᱛᱷᱟ᱾ ᱚᱱᱠᱟ ᱦᱚᱧ ᱢᱚᱱᱮ ᱜᱚᱫᱟ, ᱚᱱᱠᱟᱱ ᱦᱚᱲ ᱥᱟᱞᱟᱜ ᱫᱚ ᱚᱱᱠᱟ ᱠᱟᱹᱢᱤ ᱨᱮᱦᱚᱸ ᱪᱮᱫ ᱦᱚᱸ ᱵᱟᱝ ᱠᱟᱱᱟ᱾ ᱟᱫᱚ ᱚᱱᱟᱜᱮ ᱛᱮᱦᱮᱧ ᱥᱟᱱᱟᱢ ᱫᱤᱥᱚᱢ ᱦᱚᱲ ᱠᱚᱴᱷᱮᱱ ᱱᱚᱣᱟ ᱵᱷᱤᱰᱤᱭᱳ ᱡᱩᱫᱤ ᱵᱚᱱ ᱧᱮᱞᱮᱫᱼᱟ, ᱟᱥᱟᱭᱮᱫ ᱟᱹᱧ ᱚᱠᱟ ᱞᱮᱠᱟᱨᱮ ᱡᱟᱥᱴᱤᱥ ᱵᱚᱱ ᱮᱢ ᱫᱟᱲᱮᱭᱟᱠᱤᱱᱟ, ᱱᱚᱣᱟ ᱵᱷᱤᱰᱤᱭᱳ ᱢᱟᱫᱽᱫᱷᱚᱢ ᱛᱮ ᱚᱯᱤᱱᱤᱭᱚᱱ ᱱᱤᱦᱟᱹᱛᱤ ᱮᱢ ᱢᱟ ᱛᱟᱵᱚᱱ᱾ ᱟᱨ ᱛᱚᱵᱮ ᱛᱮᱦᱮᱧ ᱡᱟᱦᱟᱸᱭ ᱩᱱᱤ ᱢᱟᱥᱴᱚᱨ ᱠᱤᱱ ᱛᱟᱦᱮᱸ ᱠᱟᱱ ᱛᱟᱦᱮᱸᱫ, ᱩᱱᱠᱤᱱᱟᱜ ᱡᱟᱦᱟᱸ ᱵᱷᱤᱰᱤᱭᱳ ᱠᱞᱤᱯ ᱠᱚ ᱧᱮᱞ ᱵᱟᱲᱟ ᱠᱟᱛᱮ ᱤᱧ ᱵᱟᱲᱟᱭ ᱠᱮᱜᱼᱟ ᱡᱮ ᱩᱱᱠᱤᱱᱟᱜ ᱱᱚᱡᱚᱨ ᱩᱱᱤ ᱠᱩᱲᱤ ᱜᱤᱫᱽᱨᱟᱹ ᱪᱮᱛᱟᱱ ᱨᱮ ᱟᱹᱰᱤ ᱫᱤᱱ ᱠᱷᱚᱱ ᱜᱮ ᱛᱟᱦᱮᱸ ᱠᱟᱱᱟ, ᱠᱤ ᱢᱮᱛᱟᱭ ᱠᱟᱱᱟᱭ ᱠᱤ ᱛᱟᱦᱮᱱ, "ᱟᱢ ᱥᱮᱬᱟᱭ ᱢᱮ, ᱤᱧᱤᱧ ᱫᱚᱦᱚ ᱢᱮᱭᱟ᱾" ᱩᱱᱤ ᱠᱩᱲᱤ ᱜᱤᱫᱽᱨᱟᱹ ᱪᱮᱛᱟᱱ ᱨᱮ, ᱢᱮᱱᱫᱚ ᱵᱟᱦᱟ ᱢᱟᱹᱭ ᱪᱮᱛᱟᱱ ᱨᱮ ᱩᱱᱟᱹᱜ ᱵᱟᱹᱲᱤᱡ ᱱᱚᱡᱚᱨ ᱠᱤᱱ ᱫᱚᱦᱚ ᱞᱮᱫ ᱛᱟᱵᱚᱱᱟ᱾ ᱟᱫᱚ ᱛᱮᱦᱮᱧ ᱡᱟᱦᱟᱸᱭ ᱩᱱᱤ ᱢᱟᱥᱴᱟᱨ ᱛᱟᱦᱮᱸ ᱠᱟᱱᱟ, ᱩᱱᱤᱭᱟᱜ ᱵᱚᱭᱚᱥ 55, 50 ᱯᱟᱠᱟᱯᱟᱠᱤ ᱥᱮᱱ ᱠᱚ ᱞᱟᱹᱭᱮᱜᱼᱟ᱾ ᱟᱫᱚ ᱡᱟᱦᱟᱸ ᱵᱷᱤᱰᱤᱭᱳ ᱠᱞᱤᱯ ᱠᱚᱨᱮ ᱱᱟᱜ ᱤᱧ ᱟᱸᱡᱚᱢ ᱟᱠᱟᱫ ᱛᱟᱵᱚᱱᱟ ᱟᱨ ᱤᱧ ᱧᱮᱞ ᱟᱠᱟᱫᱼᱟ, ᱛᱚᱵᱮ ᱩᱱᱠᱤᱱ ᱵᱟᱦᱟ ᱢᱟᱹᱭ ᱛᱟᱹᱠᱤᱱᱟᱜ ᱵᱟᱱᱟᱨ ᱛᱤ ᱟᱨ ᱡᱟᱸᱜᱟ ᱫᱚᱠᱤᱱ ᱠᱷᱟᱹᱰᱭᱟᱹ ᱟᱠᱟᱫᱼᱟ᱾ ᱚᱱᱠᱟ ᱱᱟᱦᱟᱜ ᱠᱚ ᱢᱮᱱᱮᱫ ᱛᱟᱵᱚᱱᱟ, ᱵᱷᱤᱰᱤᱭᱳ ᱠᱞᱤᱯ ᱠᱚᱨᱮ ᱧᱮᱞ ᱵᱟᱲᱟ ᱠᱟᱛᱮᱧ ᱵᱟᱲᱟᱭ ᱟᱠᱟᱫᱼᱟ᱾ ᱢᱟᱱᱮ ᱵᱷᱟᱹᱵᱤ ᱫᱟᱲᱮᱭᱟᱜᱼᱟ ᱯᱮ ᱛᱤᱱᱟᱹᱜ ᱱᱟᱦᱟᱪᱟᱨᱮ ᱠᱟᱹᱢᱤ ᱟᱠᱟᱫᱼᱟ ᱩᱱᱤ ᱵᱟᱦᱟ ᱢᱟᱹᱭ ᱠᱤᱥᱠᱩ ᱛᱟᱹᱠᱤᱱᱟᱜ ᱦᱚᱲᱢᱚ ᱪᱮᱛᱟᱱ ᱨᱮ᱾ ᱛᱚ ᱱᱚᱝᱠᱟᱱ ᱦᱚᱲ ᱠᱚᱧ ᱵᱷᱟᱹᱵᱤᱛᱟ, ᱩᱱᱠᱩ ᱫᱚ ᱡᱤᱣᱤ ᱛᱮᱜᱮ ᱟᱛᱟᱨ ᱞᱮᱠᱷᱟᱱ ᱟᱨᱦᱚᱸ ᱠᱟᱹᱢᱤ ᱨᱮ ᱞᱟᱜᱟᱜᱼᱟ᱾ ᱛᱚ ᱡᱟᱥᱴᱤᱥ ᱮᱢ ᱞᱟᱹᱜᱤᱫ ᱛᱮ ᱛᱤᱱᱟᱹᱜ ᱜᱟᱱ ᱴᱟᱭᱤᱢ ᱞᱟᱜᱟᱜ ᱠᱟᱱᱟ, ᱵᱟᱭ ᱞᱟᱜᱟᱜ ᱠᱟᱱᱟ, ᱚᱱᱟ ᱦᱚᱸ ᱵᱟᱝ ᱨᱚᱲᱚᱜᱚᱜ ᱠᱟᱱᱟ᱾ ᱛᱤᱱᱟᱹᱜ ᱰᱚᱠᱩᱢᱮᱱᱴ ᱵᱷᱮᱨᱤᱯᱷᱟᱭᱚᱜᱼᱟ, ᱛᱤᱱᱟᱹᱜ ᱫᱚ ᱵᱟᱝ ᱜᱮ, ᱵᱚᱦᱩᱛ ᱞᱮᱴᱚᱜᱼᱟ, ᱵᱩᱡᱷᱟᱹᱣ ᱥᱮ᱾ ᱛᱚ ᱵᱷᱟᱹᱵᱤᱛᱟᱹᱧ ᱤᱧ ᱫᱚ ᱟᱵᱚ ᱚᱱᱠᱟᱱ ᱦᱚᱲ ᱠᱚᱫᱚ ᱱᱚᱝᱠᱟ ᱜᱮ ᱥᱟᱵ ᱠᱩᱲᱪᱩᱝ ᱠᱟᱛᱮᱱ ᱚᱠᱟ ᱫᱚᱨᱭᱟ ᱛᱟᱱᱟᱜ ᱨᱮ ᱪᱟᱯᱟ ᱜᱤᱰᱤ ᱠᱷᱟᱱ ᱜᱟᱱᱚᱜᱼᱟ᱾ ᱟᱫᱚ ᱡᱟᱦᱟᱸ ᱜᱮ, ᱤᱧ ᱵᱷᱟᱹᱵᱤᱛᱟᱹᱧ ᱛᱮᱦᱮᱧ ᱱᱩᱭ ᱵᱟᱦᱟ ᱢᱟᱹᱭ ᱪᱮᱛᱟᱱ ᱨᱮ ᱡᱟᱥᱴᱤᱥ ᱧᱟᱢ ᱵᱟᱠᱷᱨᱟ ᱡᱚᱛᱚ ᱦᱚᱲ ᱵᱚ ᱪᱟᱦᱮᱣᱟ᱾ ᱟᱨ ᱛᱮᱦᱮᱧ ᱩᱱᱠᱤᱱ ᱵᱤᱴᱤ ᱜᱤᱫᱽᱨᱟᱹ ᱛᱮᱱ ᱡᱟᱦᱟᱸ ᱟᱥᱟ ᱤᱫᱤ ᱠᱟᱛᱮᱱ, ᱟᱭᱳᱼᱵᱟᱵᱟ ᱡᱟᱦᱟᱸ ᱟᱥᱟ ᱤᱫᱤ ᱠᱟᱛᱮᱱ ᱢᱤᱫ ᱠᱩᱲᱤ ᱜᱤᱫᱽᱨᱟᱹ ᱡᱟᱦᱟᱸ ᱥᱠᱩᱞ ᱠᱚ ᱵᱷᱮᱡᱟᱭᱮ ᱠᱟᱱ ᱛᱟᱦᱮᱱ, ᱠᱤᱱᱛᱩ ᱚᱱᱟ ᱵᱟᱭ ᱦᱩᱭ ᱫᱟᱲᱮ ᱟᱠᱟᱫᱼᱟ᱾ ᱡᱟᱦᱟᱸ ᱵᱷᱟᱹᱵᱤᱛ ᱛᱮᱦᱚᱸ ᱟᱭᱳᱼᱵᱟᱵᱟ ᱟᱨ ᱟᱵᱚ ᱠᱚᱦᱚᱸ ᱵᱟᱵᱚ ᱫᱟᱲᱮᱭᱟᱜᱼᱟ, ᱚᱱᱠᱟᱱ ᱡᱤᱱᱤᱥ ᱦᱩᱭᱮᱱᱟ᱾ ᱛᱚᱵᱮ ᱛᱮᱦᱮᱧ ᱱᱩᱭ ᱵᱟᱦᱟ ᱢᱟᱹᱭ ᱟᱨ ᱚᱱᱠᱟᱜᱮ ᱟᱹᱰᱤ ᱵᱟᱦᱟ ᱢᱟᱹᱭ ᱟᱭᱢᱟ ᱢᱮᱱᱟᱜ ᱟᱠᱟᱫ ᱠᱚᱣᱟ, ᱛᱚ ᱩᱱᱠᱩ ᱥᱟᱞᱟᱜ ᱱᱚᱝᱠᱟ ᱚᱜᱷᱚᱴᱚᱱ ᱟᱞᱚ ᱜᱷᱚᱴᱟᱜ ᱢᱟ᱾ ᱛᱚᱵᱮ ᱩᱱᱠᱤᱱ ᱡᱟᱦᱟᱸ ᱞᱮᱠᱟ ᱨᱮ ᱱᱟᱦᱟᱜ ᱯᱷᱟᱸᱥᱤ ᱰᱚᱱᱰᱚ ᱟᱹᱣᱨᱤ ᱧᱟᱢ ᱵᱷᱳᱨ ᱱᱟᱦᱟᱜ ᱟᱵᱚ ᱪᱮᱥᱴᱟ ᱨᱮᱵᱚᱱ ᱛᱟᱦᱮᱱᱟ᱾ ᱟᱨ ᱚᱱᱠᱟ ᱢᱟᱱᱮ ᱠᱮᱴᱮᱡ ᱛᱤᱱ ᱵᱷᱳᱨ ᱯᱷᱟᱸᱥᱤ ᱫᱚᱱᱰᱚ ᱵᱟᱹᱠᱤᱱ ᱧᱟᱢ ᱟᱠᱟᱫ, ᱩᱱ ᱵᱷᱳᱨ ᱟᱵᱚ ᱪᱮᱥᱴᱟ ᱨᱮᱵᱚ ᱛᱟᱦᱮᱱᱟ᱾ ᱛᱚ ᱥᱟᱱᱟᱢ ᱠᱷᱮᱨᱣᱟᱲ ᱦᱚᱯᱚᱱ ᱠᱚᱴᱷᱮᱱ ᱤᱧᱟᱹᱜ ᱱᱮᱦᱚᱨ, ᱱᱚᱝᱠᱟ ᱱᱟᱦᱟᱪᱟᱨ ᱡᱟᱦᱟᱸᱭ ᱠᱟᱹᱢᱤᱭᱟ ᱟᱵᱚ ᱟᱹᱫᱤᱵᱟᱹᱥᱤ ᱥᱟᱶᱛᱟ ᱪᱮᱛᱟᱱ ᱨᱮ, ᱩᱱᱤ ᱫᱚ ᱟᱵᱚ ᱠᱷᱮᱨᱣᱟᱲ ᱦᱚᱯᱚᱱ ᱪᱮᱛᱟᱱ ᱨᱮ ᱵᱟᱹᱲᱤᱡ ᱱᱚᱡᱚᱨ ᱧᱮᱞ ᱢᱟᱲᱟᱝ ᱨᱮᱜᱮ ᱩᱱᱤ ᱦᱩᱫᱤᱥ ᱢᱟᱭ ᱠᱤ ᱚᱱᱟ ᱡᱤᱱᱤᱥᱴᱟ ᱟᱞᱚ ᱦᱩᱭ ᱫᱟᱲᱮᱭᱟᱜ ᱢᱟ ᱢᱮᱱᱛᱮ᱾ ᱩᱱᱤ ᱢᱟᱥᱴᱚᱨᱟᱜ ᱛᱤᱱᱟᱹᱜ ᱫᱤᱱ ᱠᱷᱚᱱᱟᱜ ᱱᱚᱡᱚᱨ ᱛᱟᱦᱮᱸ ᱠᱟᱱᱟ ᱵᱟᱦᱟ ᱢᱟᱹᱭ ᱪᱮᱛᱟᱱ ᱨᱮ, ᱚᱱᱟ ᱵᱟᱵᱚᱱ ᱞᱟᱹᱭ ᱫᱟᱲᱮᱭᱟᱜᱼᱟ᱾ ᱛᱚᱵᱮ ᱱᱚᱡᱚᱨ ᱛᱟᱦᱮᱸ ᱤᱫᱤ ᱠᱟᱛᱮ ᱩᱱᱠᱤᱱ ᱵᱟᱦᱟ ᱢᱟᱹᱭ ᱪᱮᱛᱟᱱ ᱨᱮ ᱱᱚᱝᱠᱟ ᱱᱟᱦᱟᱪᱟᱨ ᱠᱤᱱ ᱠᱟᱹᱢᱤ ᱠᱮᱜᱼᱟ, ᱡᱟᱦᱟᱸ ᱠᱤ ᱜᱚᱡ ᱠᱮᱫᱮᱭᱟ ᱠᱤᱱ᱾ ᱜᱚᱡ ᱯᱚᱨᱮ ᱢᱟᱱᱮ ᱜᱮᱫ ᱠᱟᱛᱮᱱ, ᱵᱚᱨ ᱨᱮ ᱥᱟᱢᱵᱟᱣ ᱠᱟᱛᱮᱱ, ᱚᱠᱟ ᱫᱟᱜ ᱱᱟᱞᱟ ᱵᱟᱝ ᱜᱟᱰᱟ ᱫᱷᱟᱨᱮ ᱥᱮᱫ ᱨᱮᱠᱤᱱ ᱜᱤᱰᱤ ᱦᱚᱴᱚ ᱠᱟᱫᱮᱭᱟ, ᱪᱮᱠᱤᱱ ᱛᱚᱯᱟ ᱦᱚᱴᱚ ᱠᱟᱫᱮᱭᱟ᱾ ᱚᱱᱠᱟ ᱠᱤᱱ ᱠᱟᱹᱢᱤ ᱫᱟᱲᱮ ᱠᱟᱣᱫᱟ ᱟᱵᱚ ᱟᱹᱫᱤᱵᱟᱹᱥᱤ ᱢᱤᱫᱴᱤᱡ ᱠᱩᱲᱤ ᱜᱤᱫᱽᱨᱟᱹ ᱪᱮᱛᱟᱱ ᱛᱮ᱾ ᱛᱚ ᱱᱚᱜᱼᱚ ᱱᱚᱝᱠᱟ ᱛᱟᱵᱚᱱ ᱟᱵᱚ ᱟᱹᱫᱤᱵᱟᱹᱥᱤ ᱫᱚ ᱡᱚᱛᱚ ᱦᱚᱲ ᱢᱟᱱᱮ ᱟᱹᱰᱤ ᱞᱟᱛᱟᱨ ᱱᱚᱡᱚᱨ ᱨᱮᱠᱚ ᱧᱮᱞ ᱵᱚᱱᱟ᱾ ᱢᱟᱱᱮ ᱵᱷᱟᱹᱵᱤᱛᱟ ᱠᱚ ᱯᱟᱞᱮ ᱱᱩᱠᱩ ᱟᱹᱫᱤᱵᱟᱹᱥᱤ ᱠᱟᱱᱟ ᱠᱚ, ᱱᱩᱠᱩ ᱪᱮᱫ ᱠᱚ ᱪᱮᱠᱟ ᱫᱟᱲᱮᱭᱟᱜᱼᱟ, ᱵᱩᱡᱷᱟᱹᱣ ᱥᱮ᱾ ᱟᱹᱫᱤᱵᱟᱹᱥᱤ ᱢᱮᱱ ᱠᱮᱫ ᱠᱷᱟᱱ ᱱᱩᱠᱩ ᱯᱟᱹᱪᱷᱞᱟᱹ ᱨᱮ ᱚᱠᱚᱭ ᱦᱚᱸ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱱᱩᱠᱩ ᱫᱚ ᱛᱟᱭᱚᱢ ᱢᱟᱲᱟᱝ ᱪᱤᱞᱤ ᱦᱚᱸ ᱛᱟᱠᱚ ᱵᱟᱹᱱᱩᱜ ᱠᱚᱣᱟ ᱢᱮᱢᱮᱱ ᱦᱚᱲ᱾ ᱱᱩᱠᱩ ᱪᱮᱛᱟᱱ ᱨᱮ ᱢᱟᱱᱮ ᱵᱮᱵᱟᱹᱲᱤᱡ ᱠᱟᱹᱢᱤ ᱞᱮᱠᱷᱟᱱ ᱚᱠᱚᱭ ᱦᱚᱸ ᱵᱟᱠᱚ ᱢᱮᱱᱟ, ᱩᱱᱠᱩ ᱚᱱᱟ ᱠᱚ ᱩᱭᱦᱟᱹᱨ ᱠᱟᱜᱼᱟ, ᱵᱩᱡᱷᱟᱹᱣ ᱥᱮ᱾ ᱚᱱᱟ ᱠᱷᱟᱹᱛᱤᱨ ᱛᱮ ᱤᱧ ᱵᱷᱟᱹᱵᱤᱛᱟᱹᱧ ᱟᱠᱚ ᱫᱚ ᱵᱟᱹᱲᱤᱡ ᱱᱚᱡᱚᱨ ᱛᱮᱠᱚ ᱧᱮᱞ ᱵᱚᱱᱟ ᱟᱵᱚ ᱫᱚ᱾ ᱛᱚ ᱛᱮᱦᱮᱧ ᱱᱩᱭ ᱡᱟᱦᱟᱸ ᱠᱟᱱᱟ ᱢᱟᱥᱴᱚᱨ ᱢᱮᱱᱟᱜ ᱟᱠᱟᱫᱮᱭᱟ, ᱡᱟᱦᱟᱸ ᱞᱮᱠᱟᱨᱮ ᱯᱷᱟᱹᱥᱤ ᱫᱚᱱᱰᱚ ᱧᱟᱢ ᱢᱟ, ᱤᱧᱟᱹᱜ ᱢᱮᱱ ᱫᱚ ᱛᱟᱵᱚᱱ᱾ ᱟᱨ ᱱᱤᱦᱟᱹᱛᱤ ᱟᱯᱮᱭᱟᱜ ᱚᱯᱤᱱᱤᱭᱚᱱ ᱪᱮᱫ ᱞᱮᱠᱟ? ᱟᱨ ᱟᱥᱟᱭᱟᱞᱤᱧ ᱵᱟᱦᱟ ᱵᱤᱴᱤ ᱛᱟᱹᱠᱤᱱ ᱛᱮᱦᱮᱧ ᱱᱚᱣᱟ ᱥᱚᱨᱚᱜᱽᱯᱩᱨᱤ ᱨᱮ ᱟᱹᱠᱤᱱᱟᱜ ᱟᱛᱢᱟ ᱥᱟᱱᱛᱤ ᱛᱮ ᱛᱟᱦᱮᱱ ᱢᱟ᱾ ᱟᱫᱚ ᱛᱮᱦᱮᱧ ᱫᱚ ᱱᱟᱦᱟᱜ ᱤᱱᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱠᱚᱨᱮ ᱵᱚᱱ ᱧᱟᱯᱟᱢᱟ᱾ ᱟᱨ ᱥᱟᱱᱟᱢ ᱠᱚ ᱢᱩᱪᱟᱹᱫ ᱨᱮ ᱡᱚᱦᱟᱨ᱾